ᱡᱤᱛᱠᱟᱹᱨ᱾ ᱜᱩᱰᱩᱨᱤᱭᱟᱹ ᱥᱚᱦᱤᱫ ᱵᱤᱨ ᱠᱚ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱰᱩᱨᱤᱭᱟᱹ ᱥᱚᱦᱤᱫ ᱵᱤᱨ ᱠᱚ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱞ ᱜᱩᱨᱩ ᱫᱚᱭ ᱚᱯᱮᱞ ᱞᱮᱱᱟ, ᱢᱟᱹᱱᱢᱤ ᱨᱩᱯ ᱨᱮ ᱯᱟᱞᱮᱱᱮ ᱵᱚᱸᱜᱟ᱾ ᱥᱟᱱᱟᱢ ᱠᱚ ᱡᱚᱦᱟᱨ ᱜᱮ᱾ ᱟᱹᱞᱤᱧ ᱥᱩᱠᱞᱟᱞ ᱢᱟᱨᱟᱱᱰᱤ, ᱢᱚᱭᱩᱨᱵᱷᱚᱸᱡᱽ ᱥᱴᱮᱴ ᱞᱟᱹᱲᱦᱟᱹᱭ ᱨᱤᱱᱤᱡ ᱢᱤᱫ ᱦᱚᱯᱚᱱ, ᱢᱟᱥᱟ ᱟᱨᱢᱤ ᱥᱴᱮᱴ ᱯᱨᱮᱥᱤᱰᱮᱱᱴ ᱠᱟᱱᱟᱞᱤᱧ᱾ ᱛᱚ ᱵᱚᱭᱦᱟ, ᱛᱮᱦᱮᱧ ᱠᱚ ᱟᱵᱚ ᱯᱷᱮᱵᱽᱨᱩᱣᱟᱨᱤ 6 ᱛᱟᱹᱨᱤᱠᱷ ᱠᱟᱱᱟ, ᱛᱮᱦᱮᱧ ᱜᱩᱰᱩᱨᱤᱭᱟᱹ ᱥᱚᱦᱤᱫ ᱠᱚ ᱟᱵᱚ ᱥᱨᱚᱫᱷᱟᱧᱡᱚᱞᱤ ᱵᱚᱱ ᱮᱢᱟ ᱠᱚ ᱠᱟᱱᱟ, ᱢᱟᱱ ᱫᱚ ᱩᱱᱠᱩᱣᱟᱜ ᱧᱩᱛᱩᱢ ᱛᱮ ᱩᱭᱦᱟᱹᱨ ᱦᱚᱢᱚᱨᱮᱫ ᱠᱚᱣᱟ ᱵᱚᱱ ᱟᱨ ᱟᱠᱚᱣᱟᱜ ᱥᱚᱨᱚᱜᱽᱯᱩᱨᱤ ᱟᱠᱚᱣᱟᱜ ᱟᱛᱢᱟ ᱥᱟᱱᱛᱤ ᱨᱮᱠᱚ ᱛᱟᱦᱮᱱ ᱢᱟ, ᱚᱱᱟ ᱠᱷᱟᱹᱛᱤᱨ ᱛᱮᱦᱮᱧ ᱥᱟᱱᱟᱢ ᱢᱚᱭᱩᱨᱵᱷᱚᱸᱡᱽ ᱫᱤᱥᱚᱢ ᱥᱟᱶᱛᱮ ᱡᱷᱟᱲᱠᱷᱚᱸᱰ ᱠᱚᱨᱮᱱ, ᱵᱤᱦᱟᱨ ᱠᱚᱨᱮᱱ, ᱵᱮᱝᱜᱚᱞ ᱠᱚᱨᱮᱱ ᱥᱟᱱᱟᱢ ᱟᱵᱚ ᱟᱹᱫᱤᱵᱟᱹᱥᱤ ᱥᱟᱱᱛᱟᱲ ᱵᱚᱭᱦᱟ ᱠᱚ ᱟᱨ ᱟᱭᱳ ᱠᱚ ᱵᱟᱵᱟ ᱠᱚ ᱦᱮᱡ ᱥᱮᱴᱮᱨ ᱟᱠᱟᱱᱟ᱾ ᱛᱚ ᱛᱮᱦᱮᱧ ᱟᱵᱚ ᱪᱮᱫᱟᱜ ᱵᱚᱱ ᱢᱟᱱᱟᱣᱮᱫᱼᱟ, ᱱᱚᱣᱟ ᱡᱚᱛᱚ ᱦᱚᱲ ᱵᱟᱲᱟᱭ ᱞᱟᱹᱠᱛᱤ ᱠᱟᱱᱟ᱾ ᱪᱮᱫᱟᱜ ᱥᱮ ᱛᱮᱦᱮᱧ ᱫᱤᱱ ᱨᱮ ᱟᱵᱚᱨᱤᱱ ᱦᱟᱯᱲᱟᱢ ᱠᱚ, ᱟᱵᱚᱨᱤᱱ ᱵᱤᱨ ᱠᱚ, ᱵᱤᱨ ᱵᱟᱱᱴᱟ ᱠᱚ ᱱᱚᱣᱟ ᱢᱚᱭᱩᱨᱵᱷᱚᱸᱡᱽ ᱫᱤᱥᱚᱢ ᱨᱚᱠᱷᱭᱟᱭ ᱞᱟᱹᱜᱤᱫ, ᱢᱚᱭᱩᱨᱵᱷᱚᱸᱡᱽ ᱫᱤᱥᱚᱢ ᱫᱩᱜ ᱫᱚᱦᱚᱭ ᱞᱟᱹᱜᱤᱫ, ᱢᱚᱭᱩᱨᱵᱷᱚᱸᱡᱽ ᱫᱚ ᱟᱵᱚᱣᱟᱜ ᱨᱟᱡᱽᱡᱚ ᱠᱟᱱ ᱛᱟᱦᱮᱸᱫ, ᱱᱚᱣᱟ ᱨᱟᱡᱽᱡᱚ ᱢᱮᱱᱛᱮ ᱛᱟᱦᱮᱱ ᱢᱟ ᱢᱮᱱᱛᱮ ᱱᱚᱣᱟ ᱠᱷᱟᱹᱛᱤᱨ ᱱᱩᱠᱩ ᱱᱚᱰᱮ ᱠᱚ ᱡᱟᱣᱨᱟ ᱞᱮᱱᱟ᱾ ᱟᱨ ᱥᱚᱨᱠᱟᱨ ᱴᱷᱮᱱ ᱢᱤᱫᱴᱟᱝ ᱟᱱᱫᱳᱞᱚᱱ ᱠᱚ ᱥᱚᱫᱚᱨ ᱞᱮᱫᱟ ᱡᱮ ᱵᱟᱝ, ᱟᱞᱮᱭᱟᱜ ᱢᱚᱭᱩᱨᱵᱷᱚᱸᱡᱽ ᱨᱟᱡᱽᱡᱚ ᱛᱟᱦᱮᱸ ᱦᱚᱪᱚᱣᱟᱜ ᱯᱮ, ᱟᱨ ᱵᱟᱝᱠᱷᱟᱱ ᱟᱞᱮ ᱫᱚ ᱱᱚᱰᱮ ᱵᱟᱞᱮ ᱛᱟᱦᱮᱱᱟ᱾ ᱛᱚ ᱱᱚᱣᱟ ᱤᱫᱤ ᱠᱟᱛᱮ ᱥᱚᱨᱠᱟᱨ ᱤᱱ ᱡᱚᱠᱷᱚᱡ ᱱᱩᱠᱩ ᱪᱮᱛᱟᱱ ᱨᱮ, ᱟᱵᱚᱨᱤᱱ ᱟᱹᱫᱤᱵᱟᱹᱥᱤ ᱪᱮᱛᱟᱱ ᱨᱮ, ᱥᱟᱱᱛᱟᱲ ᱪᱮᱛᱟᱱ ᱨᱮ, ᱟᱵᱚᱨᱤᱱ ᱦᱟᱯᱲᱟᱢ ᱠᱚ, ᱵᱤᱨ ᱠᱚ ᱪᱮᱛᱟᱱ ᱨᱮ ᱢᱮᱫ ᱡᱟᱹᱯᱤᱫ ᱟᱛᱮ ᱜᱩᱞᱤ ᱪᱟᱹᱞᱩ ᱠᱮᱜᱼᱟᱭ᱾ ᱟᱨ ᱟᱵᱚᱨᱤᱱ ᱦᱟᱯᱲᱟᱢ ᱠᱚ, ᱟᱵᱚᱨᱤᱱ ᱟᱭᱳ ᱠᱚ, ᱵᱟᱵᱟ ᱠᱚ, ᱜᱚᱲᱚᱢ ᱦᱟᱲᱟᱢ ᱠᱚ ᱟᱵᱚᱣᱟᱜ ᱢᱚᱭᱩᱨᱵᱷᱚᱸᱡᱽ ᱥᱴᱮᱴ ᱞᱟᱹᱜᱤᱫ, ᱢᱚᱭᱩᱨᱵᱷᱚᱸᱡᱽ ᱨᱟᱡᱽᱡᱚ ᱞᱟᱹᱜᱤᱫ ᱟᱠᱚᱣᱟᱜ ᱡᱤᱣᱤ ᱠᱚ ᱟᱞᱟᱭ ᱟᱠᱟᱫᱼᱟ᱾ ᱟᱠᱚ ᱟᱵᱚ ᱞᱟᱹᱜᱤᱫ, ᱟᱵᱚ ᱵᱷᱚᱵᱤᱥᱥᱚᱛ ᱨᱮ ᱵᱮᱥ ᱵᱚᱱ ᱛᱟᱦᱮᱱ ᱢᱟ, ᱱᱟᱯᱟᱭ ᱵᱚᱱ ᱛᱟᱦᱮᱱ ᱢᱟ, ᱟᱵᱚᱣᱟᱜ ᱨᱟᱡᱽᱡᱚ ᱛᱟᱦᱮᱱ ᱠᱷᱟᱱ ᱟᱵᱚᱣᱟᱜ ᱡᱚᱛᱚ ᱨᱮᱱᱟᱜ ᱰᱮᱵᱷᱞᱚᱯᱢᱮᱱᱴ ᱦᱩᱭᱩᱜᱼᱟ᱾ ᱚᱱᱟ ᱠᱷᱟᱹᱛᱤᱨ ᱩᱱᱠᱩ ᱦᱟᱯᱲᱟᱢ ᱠᱚ ᱠᱚ ᱩᱭᱦᱟᱹᱨ ᱞᱮᱜᱼᱟ ᱟᱵᱚᱣᱟᱜ ᱯᱤᱲᱦᱤ ᱞᱟᱹᱜᱤᱫ, ᱢᱟᱱᱮ ᱟᱜᱟᱢ ᱯᱤᱲᱦᱤᱭᱟᱜ ᱵᱷᱚᱵᱤᱥᱥᱚᱛ ᱵᱮᱥ ᱦᱩᱭᱩᱜ, ᱩᱱᱠᱩ ᱠᱚ ᱚᱱᱟ ᱠᱚ ᱟᱞᱟᱭ ᱦᱚᱴᱚ, ᱩᱱᱠᱩᱣᱟᱜ ᱛᱮᱦᱮᱧ ᱵᱷᱚᱸᱡᱽ ᱫᱤᱥᱚᱢ ᱞᱟᱹᱜᱤᱫ ᱟᱠᱚᱣᱟᱜ ᱠᱚ ᱟᱞᱟᱭ ᱟᱠᱟᱫ ᱟᱨ ᱠᱚ ᱥᱚᱦᱤᱫ ᱟᱠᱟᱱᱟ᱾ ᱚᱱᱟᱛᱮ ᱩᱱᱠᱩ ᱵᱚᱱ ᱢᱟᱱᱟᱣᱮᱫ ᱠᱚᱣᱟ, ᱵᱟᱛᱟᱣᱮᱫ ᱠᱚᱣᱟ ᱵᱚᱱ᱾ ᱵᱚᱭᱦᱟ ᱠᱚ, ᱛᱮᱦᱮᱧ ᱫᱤᱱ ᱨᱮ ᱡᱟᱦᱟᱸ ᱞᱮᱠᱟ ᱟᱵᱚ ᱱᱩᱠᱩ ᱵᱚᱱ ᱩᱭᱦᱟᱹᱨᱮᱫ ᱠᱚᱣᱟ, ᱦᱚᱢᱚᱨᱮᱫ ᱠᱚᱣᱟ ᱵᱚᱱ, ᱩᱱᱠᱩᱣᱟᱜ ᱟᱛᱢᱟ ᱩᱱ ᱡᱚᱦᱚᱜ ᱡᱟᱦᱟᱸ ᱫᱚ ᱟᱵᱚᱣᱟᱜ ᱢᱚᱭᱩᱨᱵᱷᱚᱸᱡᱽ ᱫᱩᱥᱨᱟᱹ ᱛᱮ ᱨᱟᱡᱽᱡᱚ ᱧᱟᱢᱟ᱾ ᱱᱚᱣᱟ ᱠᱷᱟᱹᱛᱤᱨ ᱜᱮ ᱟᱞᱮ ᱫᱤᱞᱞᱤ ᱛᱟᱲᱟᱢ ᱛᱮᱦᱚᱸ ᱞᱮ ᱪᱟᱞᱟᱣ ᱞᱮᱱᱟ᱾ ᱟᱵᱚᱭᱤᱡ ᱢᱟᱨᱟᱝ ᱟᱭᱳ, ᱚᱱᱟ ᱜᱮ ᱯᱟᱞᱮ ᱢᱟᱨᱟᱝ ᱜᱟᱹᱫᱤ ᱨᱮ ᱨᱟᱥᱴᱨᱚᱯᱚᱛᱤ ᱢᱮᱱᱟᱜ ᱠᱤᱱᱟ᱾ ᱩᱱᱠᱤᱱ ᱨᱟᱥᱴᱨᱚᱯᱚᱛᱤ ᱡᱟᱦᱟᱸ ᱛᱤᱥ ᱞᱮ ᱥᱮᱴᱮᱨᱮᱱᱟ ᱜᱩᱸᱰᱩᱨᱤᱭᱟᱹ ᱨᱮ, ᱟᱵᱚᱨᱮᱱ ᱦᱟᱯᱲᱟᱢ ᱠᱚ ᱡᱟᱦᱟᱸ ᱞᱮᱠᱟ ᱠᱚ ᱥᱚᱦᱤᱫ ᱮᱱᱟ ᱟᱵᱚᱣᱟᱜ ᱵᱷᱚᱸᱡᱽ ᱫᱤᱥᱚᱢ ᱨᱚᱠᱷᱭᱟᱭ ᱞᱟᱹᱜᱤᱫ, ᱨᱟᱡᱽᱡᱚ ᱵᱮᱱᱟᱣ ᱞᱟᱹᱜᱤᱫ, ᱱᱩᱠᱩ ᱡᱟᱦᱟᱸ ᱞᱮᱠᱟ ᱠᱚ ᱥᱚᱦᱤᱫ ᱟᱠᱟᱱᱟ, ᱩᱱᱠᱩᱣᱟᱜ ᱠᱩᱠᱢᱩ ᱯᱩᱨᱟᱹᱣ ᱞᱟᱹᱜᱤᱫ ᱩᱱᱠᱩᱣᱟᱜ ᱟᱛᱢᱟ ᱩᱱ ᱡᱚᱦᱚᱜ ᱥᱟᱱᱛᱤ ᱦᱩᱭᱩᱜᱼᱟ, ᱡᱟᱦᱟᱸ ᱛᱤᱥ ᱢᱚᱭᱩᱨᱵᱷᱚᱸᱡᱽ ᱨᱟᱡᱽᱡᱚ ᱦᱩᱭᱩᱜᱼᱟ᱾ ᱱᱚᱣᱟ ᱠᱟᱛᱷᱟ ᱞᱮ ᱞᱟᱹᱭ ᱦᱚᱴᱚ ᱟᱠᱟᱫᱟ᱾ ᱟᱨ ᱟᱵᱚᱭᱤᱡ ᱨᱟᱥᱴᱨᱚᱯᱚᱛᱤ ᱟᱭᱳ ᱱᱚᱣᱟ ᱜᱮ ᱢᱮᱱ ᱟᱠᱟᱫ, ᱟᱵᱚᱨᱮᱱ ᱥᱟᱱᱛᱟᱲ, ᱢᱩᱱᱰᱟᱹ, ᱞᱟᱲᱠᱟ, ᱡᱟᱦᱟᱸ ᱛᱤᱱᱟᱹᱜ ᱟᱹᱫᱤᱵᱟᱹᱥᱤ ᱵᱷᱚᱸᱡᱽ ᱫᱤᱥᱚᱢ ᱦᱚᱲ ᱡᱩᱢᱤᱫᱚᱜ ᱛᱟᱵᱚᱱ ᱯᱮ ᱟᱨ ᱢᱚᱭᱩᱨᱵᱷᱚᱸᱡᱽ ᱞᱟᱹᱜᱤᱫ ᱥᱚᱝᱜᱨᱟᱢ ᱯᱮ, ᱵᱤᱯᱞᱚᱵ ᱯᱮ, ᱱᱤᱦᱟᱹᱛᱤ ᱤᱧ ᱢᱚᱭᱩᱨᱵᱷᱚᱸᱡᱽ ᱨᱟᱡᱽᱡᱚᱧ ᱵᱮᱱᱟᱣ ᱟᱯᱮᱭᱟ᱾ ᱚᱱᱟᱛᱮ ᱟᱵᱚ ᱥᱟᱱᱟᱢ ᱟᱹᱫᱤᱵᱟᱹᱥᱤ ᱯᱟᱦᱴᱟ ᱠᱷᱚᱱᱟᱜ ᱱᱚᱰᱮ ᱨᱟᱥᱴᱨᱚᱯᱚᱛᱤ ᱱᱮᱣᱛᱟᱭ ᱫᱚᱦᱚᱭ ᱠᱮ ᱱᱮᱦᱚᱨᱤᱧ ᱫᱚᱦᱚᱭᱟ ᱡᱮ ᱟᱹᱵᱤᱱᱟᱜ ᱠᱟᱹᱢᱤ ᱟᱨ 2027 ᱫᱷᱟᱹᱵᱤᱡ ᱢᱮᱱᱟᱜᱼᱟ, ᱚᱱᱟ ᱵᱷᱤᱛᱤᱨ ᱨᱮ ᱟᱹᱵᱤᱱ ᱱᱚᱣᱟ ᱢᱚᱭᱩᱨᱵᱷᱚᱸᱡᱽ ᱨᱟᱡᱽᱡᱚ ᱵᱮᱱᱟᱣ ᱦᱚᱴᱚ ᱟᱞᱮ ᱵᱤᱱ᱾ ᱟᱨ ᱱᱚᱣᱟ ᱟᱞᱮᱨᱤᱱ ᱦᱟᱯᱲᱟᱢ ᱠᱚᱣᱟᱜ ᱠᱩᱠᱢᱩ ᱯᱩᱨᱟᱹᱜᱼᱟ, ᱟᱞᱮᱨᱤᱱ ᱜᱩᱸᱰᱨᱤ ᱨᱮ ᱥᱚᱦᱤᱫ ᱟᱠᱟᱱ ᱵᱤᱨ ᱠᱚᱣᱟᱜ ᱟᱛᱢᱟ ᱥᱟᱱᱛᱤ ᱧᱟᱢᱚᱜᱼᱟ᱾ ᱟᱨ ᱟᱹᱵᱤᱱ ᱡᱩᱫᱤ ᱛᱮᱦᱮᱧ ᱟᱵᱚᱣᱟᱜ ᱨᱟᱡᱽᱡᱚ ᱵᱤᱱ ᱵᱮᱱᱟᱣ ᱦᱚᱴᱚ ᱠᱟᱜ ᱠᱟᱱᱟ, ᱨᱟᱥᱴᱨᱚᱯᱚᱛᱤ ᱟᱭᱳ ᱛᱟᱹᱠᱤᱱ ᱞᱤᱧ ᱱᱮᱦᱚᱨ ᱠᱤᱱᱟ, ᱟᱹᱵᱤᱱ ᱫᱚ ᱵᱚᱸᱜᱟ ᱢᱮᱱᱛᱮ ᱞᱮ ᱢᱟᱱᱟᱣ ᱵᱤᱱᱟ ᱟᱨ ᱡᱟᱭᱡᱩᱜᱽ ᱟᱹᱵᱤᱱ ᱵᱚᱸᱜᱟ ᱞᱮᱠᱟᱞᱮ ᱢᱟᱱᱟᱣ ᱵᱤᱱᱟ ᱢᱮᱱᱛᱮ ᱱᱚᱰᱮ ᱞᱤᱧ ᱱᱮᱦᱚᱨ ᱦᱚᱴᱚ ᱠᱟᱜ ᱠᱟᱱᱟ᱾ 2027 ᱫᱷᱟᱹᱵᱤᱡ ᱛᱮ ᱟᱹᱵᱤᱱ ᱢᱚᱭᱩᱨᱵᱷᱚᱸᱡᱽ ᱨᱟᱡᱽᱡᱚ ᱵᱮᱱᱟᱣ ᱵᱤᱱ, ᱱᱚᱣᱟ ᱜᱮ ᱟᱹᱵᱤᱱ ᱴᱷᱮᱱ ᱱᱮᱦᱚᱨ ᱛᱟᱦᱮᱱ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ᱾ ᱛᱚ ᱱᱚᱣᱟ ᱤᱫᱤ ᱠᱟᱛᱮ, ᱱᱚᱣᱟ ᱩᱭᱦᱟᱹᱨ ᱤᱫᱤ ᱠᱟᱛᱮ ᱟᱵᱚ ᱩᱱ ᱡᱚᱦᱚᱜ ᱩᱱᱠᱩ ᱠᱚ ᱵᱤᱨᱳᱫᱷ ᱞᱮᱜᱼᱟ ᱡᱮ ᱟᱵᱚᱣᱟᱜ ᱨᱟᱡᱽᱡᱚ ᱫᱚ ᱳᱰᱤᱥᱟ ᱥᱟᱞᱟᱜ ᱵᱟᱠᱚ ᱢᱮᱥᱟ ᱦᱚᱪᱚᱣᱟᱜᱼᱟ᱾ ᱡᱩᱨ ᱡᱚᱵᱚᱨ 1950 ᱥᱟᱞ ᱡᱟᱱᱩᱣᱟᱨᱤ 1 ᱛᱟᱹᱨᱤᱠᱷ ᱠᱚ ᱢᱮᱥᱟ ᱠᱮᱫ ᱜᱮᱭᱟ᱾ ᱮᱱᱛᱮ ᱨᱮᱦᱚᱸ ᱡᱳᱨᱫᱟᱨ ᱞᱟᱹᱲᱦᱟᱹᱭ ᱦᱩᱭᱱᱟ᱾ ᱟᱵᱚᱨᱮᱱ ᱦᱟᱯᱲᱟᱢ ᱠᱚ ᱡᱮᱛᱮ ᱱᱚᱰᱮ ᱢᱤᱫᱩᱱ ᱠᱚ ᱫᱚᱦᱚ ᱠᱮᱜᱼᱟ, ᱳᱰᱤᱥᱟ ᱥᱚᱨᱠᱟᱨ ᱟᱵᱚᱣᱟᱜ ᱟᱱᱫᱳᱞᱚᱱ, ᱟᱵᱚᱣᱟᱜ ᱡᱚᱱᱚ ᱫᱟᱹᱵᱤ, ᱟᱵᱚᱣᱟᱜ ᱨᱟᱡᱽᱡᱚ ᱨᱚᱠᱠᱷᱟ ᱞᱟᱹᱜᱤᱫ ᱡᱟᱦᱟᱸ ᱟᱵᱟᱡ ᱩᱴᱷᱟᱹᱣ ᱞᱮᱱᱟ, ᱱᱚᱣᱟ ᱟᱵᱟᱡ ᱫᱟᱵᱟᱣ ᱫᱚᱦᱚᱭ ᱠᱷᱟᱹᱛᱤᱨ ᱟᱵᱚᱨᱮᱱ ᱦᱚᱲ ᱪᱮᱛᱟᱱ ᱨᱮ ᱟᱹᱠᱷᱤ ᱵᱩᱡᱟ ᱢᱮᱫ ᱡᱟᱹᱯᱤᱫ ᱟᱛᱮ ᱜᱩᱞᱤ ᱠᱚ ᱪᱟᱹᱞᱩ ᱠᱮᱜᱼᱟ᱾ ᱟᱵᱚᱨᱮᱱ ᱦᱚᱲ ᱠᱚ ᱱᱚᱰᱮ ᱠᱚ ᱜᱚᱡ ᱠᱮᱫ ᱠᱚᱣᱟ᱾ ᱟᱵᱚᱨᱮᱱ ᱦᱚᱲ ᱟᱵᱚᱣᱟᱜ ᱵᱷᱚᱸᱡᱽ ᱫᱤᱥᱚᱢ ᱨᱚᱠᱠᱷᱟ ᱞᱟᱹᱜᱤᱫ ᱟᱠᱚᱣᱟᱜ ᱡᱤᱣᱤ ᱱᱚᱰᱮ ᱠᱚ ᱟᱞᱟᱭ ᱠᱟᱜ, ᱩᱱᱠᱩ ᱠᱚ ᱥᱚᱦᱤᱫ ᱠᱟᱱᱟ, ᱩᱱᱠᱩ ᱵᱤᱨ ᱵᱟᱱᱴᱟ ᱟᱵᱚᱣᱟᱜ ᱥᱩᱠ ᱥᱟᱱᱛᱤ ᱞᱟᱹᱜᱤᱫ ᱛᱮᱦᱮᱧ ᱡᱤᱣᱤ ᱠᱚ ᱟᱞᱟᱭ ᱠᱟᱜ᱾ ᱛᱚ ᱟᱠᱚᱣᱟᱜ ᱡᱤᱣᱤ ᱩᱱ ᱦᱤᱞᱳᱜ ᱥᱚᱨᱚᱜᱽ ᱯᱩᱨᱤ ᱨᱮ ᱥᱟᱱᱛᱤ ᱧᱟᱢᱟᱭ, ᱡᱟᱦᱟᱸ ᱦᱤᱞᱳᱜ ᱟᱠᱚᱣᱟᱜ ᱠᱩᱠᱢᱩ ᱯᱩᱨᱟᱹᱣᱟ᱾ ᱩᱱᱠᱩᱣᱟᱜ ᱠᱩᱠᱢᱩ ᱫᱚ ᱪᱮᱫ? ᱟᱨ ᱫᱩᱥᱨᱟ ᱱᱚᱣᱟ ᱢᱚᱭᱩᱨᱵᱷᱚᱸᱡᱽ ᱨᱟᱡᱽᱡᱚ ᱦᱩᱭᱩᱜ ᱢᱟ ᱢᱮᱱᱛᱮ᱾ ᱛᱚ ᱵᱟᱰᱟᱭ ᱜᱮᱭᱟ ᱯᱮ, ᱱᱚᱣᱟ ᱞᱟᱹᱜᱤᱫ ᱡᱚᱛᱚ ᱦᱚᱲ ᱵᱚᱱ ᱪᱷᱩᱴᱟᱹᱣ ᱠᱟᱱᱟ᱾ ᱥᱚᱦᱤᱫ ᱠᱚᱢᱤᱴᱤ ᱟᱹᱰᱤ ᱟᱹᱰᱤ ᱥᱟᱨᱦᱟᱣ᱾ ᱜᱩᱸᱰᱨᱤ ᱨᱤᱱ ᱟᱹᱛᱩ ᱦᱚᱲ, ᱢᱟᱹᱡᱷᱤ ᱵᱟᱵᱟ, ᱱᱟᱭᱠᱮ ᱵᱟᱵᱟ, ᱡᱚᱜᱽ ᱢᱟᱹᱡᱷᱤ ᱵᱟᱵᱟ, ᱜᱚᱰᱮᱛ ᱠᱚ, ᱥᱚᱦᱤᱫ ᱠᱚᱢᱤᱴᱤ ᱨᱮ ᱡᱟᱦᱟᱸ ᱛᱤᱱᱟᱹᱜ ᱠᱟᱹᱢᱤᱭᱟᱹ ᱠᱚ, ᱥᱟᱱᱟᱢ ᱠᱚ ᱟᱹᱰᱤ ᱟᱹᱰᱤ ᱥᱟᱨᱦᱟᱣ᱾ ᱩᱱᱠᱩᱣᱟᱜ ᱩᱭᱦᱟᱹᱨ, ᱩᱱᱠᱩᱣᱟᱜ ᱵᱷᱟᱵᱽᱱᱟ, ᱩᱱᱠᱩᱣᱟᱜ ᱞᱟᱹᱲᱦᱟᱹᱭ ᱟᱵᱚ ᱵᱚᱱ ᱛᱚᱸᱜᱮ ᱫᱚᱦᱚ ᱟᱠᱟᱫᱼᱟ᱾ ᱟᱵᱚ ᱦᱚᱸ ᱱᱩᱠᱩ ᱥᱚᱦᱤᱫ ᱠᱚᱣᱟᱜ ᱠᱩᱠᱢᱩ ᱯᱩᱨᱟᱹᱣ ᱠᱷᱟᱹᱛᱤᱨ ᱢᱚᱭᱩᱨᱵᱷᱚᱸᱡᱽ ᱨᱮ ᱡᱚᱛᱚ ᱦᱚᱲᱟᱜ ᱩᱱᱱᱚᱛᱤ ᱠᱷᱟᱹᱛᱤᱨ ᱵᱟᱨᱤᱯᱟᱫᱟ ᱠᱷᱚᱱᱟᱜ ᱫᱤᱞᱞᱤ ᱛᱟᱲᱟᱢ ᱛᱟᱲᱟᱢ ᱛᱮ ᱵᱚᱱ ᱥᱮᱱ ᱞᱮᱱᱟ᱾ ᱡᱮ ᱟᱵᱚᱣᱟᱜ ᱢᱟᱨᱟᱝ ᱟᱱᱫᱳᱞᱚᱱ ᱵᱚᱱ ᱛᱮᱭᱟᱨ ᱞᱮᱫᱟ, ᱡᱮ ᱛᱟᱲᱟᱢ ᱫᱚ ᱦᱩᱭᱩᱜ ᱠᱟᱱᱟ ᱢᱤᱫᱴᱟᱝ ᱚᱦᱤᱝᱥᱟ ᱟᱱᱫᱳᱞᱚᱱ, ᱱᱚᱣᱟ ᱫᱚ ᱥᱚᱨᱠᱟᱨ ᱵᱟᱭ ᱫᱟᱵᱟᱣ ᱫᱟᱲᱮᱭᱟᱜ ᱛᱟᱵᱚᱱᱟ᱾ ᱛᱟᱲᱟᱢ ᱛᱟᱲᱟᱢ ᱛᱮ ᱨᱟᱥᱴᱨᱚᱯᱚᱛᱤ ᱟᱭᱳ ᱴᱷᱮᱱ ᱥᱮᱴᱮᱨ ᱠᱟᱛᱮ ᱨᱟᱥᱴᱨᱚᱯᱚᱛᱤ ᱟᱭᱳ ᱱᱚᱣᱟ ᱞᱮ ᱱᱮᱦᱚᱨ ᱠᱮᱫᱮᱭᱟ ᱡᱮ ᱟᱞᱮ ᱫᱚ ᱥᱟᱱᱟᱢ ᱵᱷᱚᱸᱡᱽ ᱫᱤᱥᱚᱢᱟᱜ ᱥᱟᱸᱫᱮᱥ ᱟᱹᱜᱩ ᱠᱟᱛᱮ ᱞᱮ ᱦᱮᱡ ᱟᱠᱟᱱᱟ᱾ ᱜᱩᱰᱩᱨᱤᱭᱟᱹ ᱥᱚᱦᱤᱫ ᱠᱚᱣᱟᱜ ᱩᱱᱠᱩᱣᱟᱜ ᱵᱤᱪᱟᱹᱨ ᱟᱹᱜᱩ ᱠᱟᱛᱮ ᱞᱮ ᱦᱮᱡ ᱟᱠᱟᱱᱟ᱾ ᱵᱷᱚᱸᱡᱽ ᱥᱩᱱᱟᱹᱨᱟᱢ ᱥᱚᱨᱮᱱ ᱛᱟᱹᱠᱤᱱᱟᱜ ᱵᱤᱪᱟᱹᱨ ᱟᱹᱜᱩ ᱠᱟᱛᱮ ᱞᱮ ᱦᱮᱡ ᱟᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱵᱤᱪᱟᱹᱨ ᱟᱹᱜᱩ ᱠᱟᱛᱮ ᱞᱮ ᱦᱮᱡ ᱟᱠᱟᱱᱟ ᱡᱮ ᱢᱚᱭᱩᱨᱵᱷᱚᱸᱡᱽ ᱟᱨ ᱫᱩᱥᱟᱹ ᱛᱮ ᱨᱟᱡᱽᱡᱚ ᱦᱩᱭᱩᱜ ᱢᱟ᱾ ᱛᱚ ᱟᱵᱚ ᱨᱟᱥᱴᱨᱚᱯᱚᱛᱤ ᱟᱭᱳ ᱱᱚᱣᱟ ᱜᱮ ᱢᱮᱱ ᱞᱮᱜᱼᱟᱭ ᱡᱮ ᱟᱵᱚᱨᱮᱱ ᱦᱚᱲ ᱡᱚᱛᱚ ᱦᱚᱲ ᱡᱩᱫᱤ ᱵᱚᱱ ᱡᱩᱢᱤᱫᱚᱜᱼᱟ, ᱡᱟᱦᱟᱸᱭ ᱡᱟᱦᱟᱸ ᱜᱟᱶᱛᱟ ᱨᱮᱠᱚ ᱛᱟᱦᱮᱱ, ᱡᱟᱦᱟᱸᱭ ᱡᱟᱦᱟᱸ ᱯᱟᱨᱴᱤ ᱨᱮᱠᱚ ᱛᱟᱦᱮᱱ, ᱡᱚᱛᱚ ᱦᱚᱲ ᱡᱩᱫᱤ ᱢᱚᱭᱩᱨᱵᱷᱚᱸᱡᱽ ᱨᱟᱡᱽᱡᱚ ᱞᱟᱹᱜᱤᱫ ᱢᱚᱱᱮ ᱠᱚ ᱥᱚᱫᱚᱨᱟ ᱟᱨ ᱟᱠᱚ ᱠᱚ ᱥᱚᱢᱚᱨᱛᱷᱚᱱᱟ, ᱥᱟᱯᱳᱨᱴ ᱟᱠᱚ, ᱛᱟᱦᱞᱮ ᱱᱤᱦᱟᱹᱛ ᱢᱤᱫ ᱫᱤᱱ ᱦᱤᱞᱳᱜ ᱟᱵᱚᱣᱟᱜ ᱢᱚᱭᱩᱨᱵᱷᱚᱸᱡᱽ ᱨᱟᱡᱽᱡᱚ ᱨᱩᱣᱟᱹᱲᱟ᱾ ᱟᱹᱠᱤᱱ ᱱᱚᱣᱟ ᱠᱟᱛᱷᱟ ᱠᱤᱱ ᱢᱮᱱ ᱞᱮᱜᱼᱟ᱾ ᱛᱚ ᱟᱹᱠᱤᱱᱟᱜ, ᱟᱵᱚᱨᱮᱱ ᱨᱟᱥᱴᱨᱚᱯᱚᱛᱤ ᱢᱟᱨᱟᱝ ᱟᱭᱳ ᱫᱨᱚᱯᱚᱫᱤ ᱢᱩᱨᱢᱩ ᱛᱟᱹᱠᱤᱱᱟᱜ ᱠᱟᱹᱢᱤ 2027 ᱫᱷᱟᱹᱵᱤᱡ ᱢᱮᱱᱟᱜᱼᱟ᱾ ᱱᱤᱛᱚᱜ ᱡᱩᱫᱤ ᱥᱟᱱᱟᱢ ᱦᱚᱲ ᱟᱵᱚᱨᱮᱱ ᱦᱟᱯᱲᱟᱢ ᱠᱚᱣᱟᱜ ᱛᱮᱦᱮᱧ ᱡᱟᱦᱟᱸᱭ ᱠᱚ ᱠᱷᱟᱹᱛᱤᱨ ᱵᱚᱱ ᱜᱚᱰ ᱡᱚᱦᱟᱨᱚᱜ ᱠᱟᱱᱟ, ᱡᱟᱦᱟᱸᱭ ᱵᱤᱨ ᱠᱚ ᱠᱷᱟᱹᱛᱤᱨ ᱛᱮᱦᱮᱧ ᱱᱚᱰᱮ ᱵᱚᱱ ᱦᱮᱡ ᱟᱠᱟᱱᱟ, ᱩᱱᱠᱩᱣᱟᱜ ᱠᱩᱠᱢᱩ ᱡᱩᱫᱤ ᱵᱚᱱ ᱯᱩᱨᱟᱹᱣᱟ, ᱛᱟᱦᱞᱮ 2027 ᱢᱟᱲᱟᱝ ᱨᱮ ᱟᱵᱚ ᱪᱮᱫ ᱞᱮᱠᱟᱨᱮ ᱢᱚᱭᱩᱨᱵᱷᱚᱸᱡᱽ ᱨᱟᱡᱽᱡᱚ ᱫᱩᱥᱟᱹ ᱵᱚᱱ ᱧᱟᱢᱟ, ᱚᱱᱟ ᱞᱟᱹᱜᱤᱫ ᱡᱚᱛᱚ ᱠᱚᱛᱮ ᱵᱚᱱ ᱠᱩᱨᱩᱢᱩᱴᱩᱭ ᱢᱟ, ᱡᱚᱛᱚ ᱦᱚᱲᱟᱜ ᱥᱟᱯᱳᱨᱴ, ᱡᱚᱛᱚ ᱦᱚᱲᱟᱜ ᱥᱚᱢᱚᱨᱛᱷᱚᱱ ᱦᱩᱭᱩᱜ ᱢᱟ᱾ ᱛᱚ ᱱᱚᱣᱟ ᱜᱤᱧ ᱟᱥᱟᱭᱟ, ᱟᱹᱛᱩ ᱟᱹᱛᱩ ᱨᱮ ᱟᱵᱚᱣᱟᱜ ᱠᱟᱹᱢᱤ ᱦᱚᱨᱟ ᱛᱚᱸᱜᱮ ᱢᱮᱱᱟᱜ ᱜᱮᱭᱟ ᱢᱚᱭᱩᱨᱵᱷᱚᱸᱡᱽ ᱨᱟᱡᱽᱡᱚ ᱞᱟᱹᱲᱦᱟᱹᱭ᱾ ᱟᱹᱛᱩ ᱟᱹᱛᱩ ᱨᱮ ᱢᱟᱹᱡᱷᱤ ᱜᱚᱰᱮᱛ ᱠᱚ ᱤᱫᱤ ᱠᱟᱛᱮ ᱢᱤᱫᱴᱟᱝ ᱫᱚᱨᱠᱷᱟᱥᱛᱚ ᱚᱵᱷᱤᱡᱟᱱ, ᱫᱚᱥᱛᱚᱠᱷᱚᱛ ᱚᱵᱷᱤᱡᱟᱱ ᱦᱩᱭᱩᱜᱼᱟ᱾ ᱢᱟᱹᱡᱷᱤ ᱜᱚᱰᱮᱛ ᱟᱹᱭᱩᱨ ᱛᱮ ᱟᱹᱛᱩ ᱫᱤᱥᱚᱢ ᱨᱤᱱ ᱦᱚᱲ ᱫᱚᱥᱠᱚᱛ ᱦᱚᱪᱚ ᱦᱩᱭᱩᱜᱼᱟ, ᱥᱩᱭ ᱦᱚᱪᱚ ᱦᱩᱭᱩᱜᱼᱟ᱾ ᱟᱨ ᱚᱱᱟ ᱫᱚᱨᱠᱷᱟᱥᱛᱚ ᱫᱚ ᱟᱵᱚᱭᱤᱡ ᱨᱟᱥᱴᱨᱚᱯᱚᱛᱤ ᱟᱭᱳ ᱴᱷᱮᱱ ᱵᱷᱮᱡᱟ ᱦᱩᱭᱩᱜᱼᱟ, ᱚᱱᱟ ᱥᱟᱶᱛᱮ ᱟᱵᱚᱨᱤᱱ ᱯᱨᱚᱫᱷᱟᱱ ᱢᱚᱱᱛᱨᱤ ᱴᱷᱮᱱ ᱵᱷᱮᱡᱟ ᱦᱩᱭᱩᱜᱼᱟ ᱟᱨ ᱜᱨᱤᱦᱚ ᱢᱚᱱᱛᱨᱤ ᱴᱷᱮᱱ ᱵᱷᱮᱡᱟ ᱦᱩᱭᱩᱜᱼᱟ᱾ ᱡᱩᱫᱤ ᱟᱵᱚᱣᱟᱜ ᱢᱚᱭᱩᱨᱵᱷᱚᱸᱡᱽ ᱨᱟᱡᱽᱡᱚ ᱵᱚᱱ ᱧᱟᱢᱟ, ᱟᱵᱚ ᱡᱟᱦᱟᱸ ᱠᱷᱟᱹᱛᱤᱨ ᱡᱚᱥ ᱚᱞᱪᱤᱠᱤ 2025 ᱱᱤᱭᱟᱹ ᱫᱷᱟᱣ ᱵᱚᱱ ᱢᱟᱱᱟᱣᱮᱜᱼᱟ, 100 ᱥᱟᱞ ᱦᱩᱭᱱᱟ ᱟᱵᱚᱣᱟᱜ ᱡᱚᱥ ᱚᱞᱪᱤᱠᱤ ᱞᱟᱹᱲᱦᱟᱹᱭ ᱥᱟᱱᱛᱟᱲᱤ ᱵᱷᱟᱥᱟ ᱱᱚᱣᱟ ᱦᱚᱸ ᱜᱮᱞᱮ ᱵᱤᱞᱤᱜᱼᱟ᱾ ᱡᱩᱫᱤ ᱟᱵᱚᱣᱟᱜ ᱢᱚᱭᱩᱨᱵᱷᱚᱸᱡᱽ ᱨᱟᱡᱽᱡᱚ ᱵᱚᱱ ᱧᱟᱢᱟ, ᱛᱟᱦᱞᱮ ᱟᱵᱚᱣᱟᱜ ᱨᱟᱡᱽᱡᱚ ᱨᱮ ᱟᱵᱚᱣᱟᱜ ᱥᱟᱱᱛᱟᱲᱤ ᱵᱷᱟᱥᱟ ᱯᱩᱭᱞᱩ ᱞᱮᱝᱜᱩᱭᱮᱡᱽ ᱞᱮᱠᱟᱛᱮ ᱢᱟᱱᱚᱛ ᱮ ᱧᱟᱢᱟ᱾ ᱱᱚᱣᱟ ᱠᱷᱚᱱᱟᱜ ᱠᱩᱥᱤ ᱟᱨ ᱨᱟᱹᱥᱠᱟᱹ ᱨᱮᱱᱟᱜ ᱠᱟᱛᱷᱟ ᱪᱮᱫ ᱦᱩᱭ ᱫᱟᱲᱮᱭᱟᱜᱼᱟ? ᱚᱱᱟ ᱥᱟᱶᱛᱮ ᱟᱵᱚᱨᱮᱱ ᱟᱹᱫᱤᱵᱟᱹᱥᱤ ᱵᱚᱭᱦᱟ ᱠᱚᱣᱟᱜ ᱦᱳ ᱵᱷᱟᱥᱟ, ᱵᱷᱩᱢᱤᱡᱽ ᱵᱷᱟᱥᱟ, ᱢᱩᱱᱰᱟᱨᱤ ᱵᱷᱟᱥᱟ ᱦᱚᱸ ᱟᱵᱚ ᱢᱚᱭᱩᱨᱵᱷᱚᱸᱡᱽ ᱥᱴᱮᱴ ᱦᱩᱭᱩᱜ ᱠᱷᱟᱱ ᱯᱩᱭᱞᱩ ᱞᱮᱝᱜᱩᱭᱮᱡᱽ ᱞᱮᱠᱟᱛᱮ ᱢᱟᱱᱚᱛ ᱮ ᱧᱟᱢᱟ᱾ ᱱᱚᱣᱟ ᱠᱷᱚᱱᱟᱜ ᱨᱟᱹᱥᱠᱟᱹ ᱨᱮᱱᱟᱜ ᱟᱨ ᱠᱟᱛᱷᱟ ᱪᱮᱫ ᱦᱩᱭ ᱫᱟᱲᱮᱭᱟᱜᱼᱟ? ᱟᱵᱚᱣᱟᱜ ᱵᱷᱟᱥᱟ ᱡᱩᱫᱤ ᱢᱟᱲᱟᱝᱟ, ᱟᱵᱚᱣᱟᱜ ᱡᱟᱹᱛᱤ ᱥᱟᱶᱛᱟ ᱢᱟᱲᱟᱝᱟ, ᱱᱚᱣᱟ ᱡᱚᱛᱚ ᱵᱚᱱ ᱵᱟᱰᱟᱭ ᱜᱮᱭᱟ᱾ ᱚᱱᱟ ᱠᱷᱟᱹᱛᱤᱨ ᱡᱟᱹᱥᱛᱤ ᱠᱟᱛᱷᱟ ᱵᱟᱹᱧ ᱢᱮᱱᱟ᱾ ᱛᱮᱦᱮᱧ ᱱᱚᱣᱟ ᱥᱚᱦᱤᱫ ᱠᱚ ᱜᱩᱰᱩᱨᱤᱭᱟᱹ ᱨᱮᱱ ᱟᱵᱚ ᱢᱚᱭᱩᱨᱵᱷᱚᱸᱡᱽ ᱫᱤᱥᱚᱢ ᱞᱟᱹᱜᱤᱫ ᱡᱟᱦᱟᱸᱭ ᱡᱤᱣᱤ ᱠᱚ ᱟᱞᱟᱭ ᱠᱟᱜ, ᱱᱩᱠᱩ ᱩᱫᱽᱲᱟᱹ ᱨᱮ, ᱦᱟᱹᱛᱤᱢᱚᱰᱟ ᱨᱮ ᱱᱩᱠᱩ ᱥᱚᱦᱤᱫ ᱠᱚ ᱜᱩᱰᱩᱨᱤᱭᱟᱹ ᱠᱚ ᱥᱨᱚᱫᱷᱟᱧᱡᱚᱞᱤ ᱠᱚ ᱮᱢᱟ ᱠᱚ ᱠᱟᱱᱟ᱾ ᱚᱸᱰᱮ ᱦᱚᱸ ᱟᱹᱞᱤᱧ ᱠᱚ ᱱᱮᱣᱛᱟ ᱟᱠᱟᱫ ᱞᱤᱧᱟ᱾ ᱱᱚᱰᱮ ᱡᱟᱦᱟᱸ ᱜᱚᱰ ᱡᱚᱦᱟᱨ ᱠᱟᱛᱮ ᱟᱹᱞᱤᱧ ᱦᱟᱸᱜ ᱱᱤᱛᱚᱜ ᱱᱚᱰᱮ ᱠᱟᱛᱷᱟ ᱞᱤᱧ ᱪᱟᱵᱟᱭ ᱛᱮ ᱦᱟᱸᱰᱮ ᱞᱤᱧ ᱪᱟᱞᱟᱜᱼᱟ ᱩᱫᱽᱲᱟᱹ᱾ ᱚᱸᱰᱮ ᱦᱚᱸ ᱟᱵᱚᱨᱮᱱ ᱱᱩᱠᱩ ᱥᱚᱦᱤᱫ ᱠᱚ ᱥᱨᱚᱫᱷᱟᱧᱡᱚᱞᱤ ᱠᱚ ᱮᱢᱟ ᱠᱚ ᱠᱟᱱᱟ᱾ ᱩᱱᱠᱩ ᱠᱚ ᱞᱟᱹᱭ ᱠᱟᱜᱼᱟ, ᱵᱟᱹᱵᱩ, ᱟᱹᱵᱤᱱ ᱱᱚᱰᱮ ᱥᱮᱴᱮᱨ ᱦᱩᱭ ᱟᱹᱵᱤᱱ ᱜᱮ, ᱪᱮᱫᱟᱜ ᱥᱮ ᱢᱚᱭᱩᱨᱵᱷᱚᱸᱡᱽ ᱨᱟᱡᱽᱡᱚ ᱞᱟᱹᱜᱤᱫ ᱱᱩᱠᱩ ᱡᱤᱣᱤ ᱠᱚ ᱟᱞᱟᱭ ᱠᱟᱜᱼᱟ, ᱢᱚᱭᱩᱨᱵᱷᱚᱸᱡᱽ ᱨᱟᱡᱽᱡᱚ ᱞᱟᱹᱜᱤᱫ ᱟᱯᱮ ᱯᱮ ᱪᱷᱩᱴᱟᱹᱣ ᱠᱟᱱᱟ, ᱛᱟᱦᱞᱮ ᱟᱹᱵᱤᱱ ᱦᱚᱸ ᱱᱚᱰᱮ ᱥᱮᱴᱮᱨ ᱧᱚᱜᱚᱜ ᱵᱤᱱ᱾ ᱛᱚ ᱵᱚᱭᱦᱟ ᱠᱚ, ᱜᱩᱰᱩᱨᱤᱭᱟᱹ ᱨᱤᱱ ᱱᱚᱰᱮ ᱠᱟᱹᱢᱤᱭᱟᱹ ᱠᱚ, ᱡᱟᱦᱟᱸ ᱜᱮ ᱟᱥᱮᱠᱟ ᱨᱤᱱ ᱫᱟᱫᱟ ᱛᱟᱠᱚ ᱠᱚ ᱥᱮᱴᱮᱨ ᱟᱠᱟᱱᱟ, ᱱᱩᱠᱩ ᱠᱚ ᱴᱷᱮᱱ ᱱᱮᱦᱚᱨ ᱛᱟᱦᱮᱱ ᱠᱟᱱᱟ, ᱢᱚᱭᱩᱨᱵᱷᱚᱸᱡᱽ ᱨᱟᱡᱽᱡᱚ ᱫᱟᱹᱵᱤ ᱨᱮ ᱡᱚᱛᱚ ᱠᱚ ᱟᱥᱤᱨᱵᱟᱫᱽ ᱛᱟᱦᱮᱱ ᱢᱟ, ᱥᱚᱢᱚᱨᱛᱷᱚᱱ ᱛᱟᱦᱮᱱ ᱢᱟ, ᱦᱟᱯᱲᱟᱢ ᱠᱚ ᱡᱟᱦᱟᱸ ᱠᱟᱛᱮ ᱡᱤᱣᱤ ᱠᱚ ᱟᱞᱟᱭ ᱟᱠᱟᱫ, ᱩᱱᱠᱩᱣᱟᱜ ᱠᱩᱠᱢᱩ ᱯᱩᱨᱟᱹᱣᱟ᱾ ᱤᱱᱟᱹᱜᱮ ᱢᱮᱱ ᱠᱟᱛᱮ ᱟᱹᱞᱤᱧᱟᱜ ᱨᱚᱲ ᱞᱤᱧ ᱢᱩᱪᱟᱹᱫᱟ᱾ ᱦᱤᱨᱞᱟᱹ ᱢᱟᱨᱟᱝ ᱵᱩᱨᱩ, ᱡᱟᱭ᱾